ᱱᱤᱛᱚᱜ ᱫᱚᱵᱚᱱ ᱧᱮᱞᱟ ᱡᱮ The West Bengal Council of Rabindra Open Schooling, ᱢᱮᱱᱫᱚ ᱨᱚᱵᱤᱱᱫᱨᱚ ᱢᱩᱠᱛᱚ ᱥᱚᱝᱥᱚᱫ ᱨᱮᱱᱟᱜ ᱥᱟᱱᱛᱟᱞᱤ 10 ᱪᱟᱱᱟᱪ ᱨᱮᱱᱟᱜ ᱥᱤᱞᱮᱵᱟᱥ᱾ ᱱᱚᱣᱟ 10 ᱪᱟᱱᱟᱪ ᱥᱤᱞᱮᱵᱟᱥ ᱨᱮ ᱱᱚᱰᱮ ᱵᱚᱱ ᱧᱮᱞ ᱮᱫᱟ ᱡᱮ ᱯᱨᱳᱡᱽ ᱵᱟᱠᱷᱨᱟᱛᱮ ᱥᱮ ᱚᱱᱚᱞ, ᱯᱚᱲᱦᱚᱱ ᱮᱞ ᱵᱟ ᱥᱟᱠᱟᱢ ᱧᱩᱛᱩᱢ ᱠᱚ ᱢᱮᱱᱟᱜ ᱟᱠᱟᱫᱟ᱾ ᱱᱚᱣᱟ ᱡᱩᱫᱤ ᱵᱚᱱ ᱧᱮᱞᱟ ᱡᱮ ᱯᱳᱭᱞᱳ ᱨᱮ ᱡᱟᱦᱟᱸ ᱢᱮᱱᱟᱜ ᱟᱠᱟᱫᱟ ᱵᱚᱭᱦᱟ ᱠᱩᱲᱤ ᱨᱟᱵᱚᱱ ᱵᱟᱥᱠᱮ, ᱱᱚᱣᱟ ᱫᱚ ᱠᱤᱱᱛᱩ ᱯᱨᱳᱡᱽ ᱫᱚ ᱵᱟᱝ ᱠᱟᱱᱟ, ᱠᱟᱹᱦᱱᱤ ᱠᱟᱱᱟ᱾ ᱛᱚ ᱱᱚᱰᱮ ᱠᱚ ᱚᱞ ᱟᱠᱟᱫᱟ ᱡᱮ ᱚᱱᱚᱞ ᱥᱮ ᱯᱨᱳᱡᱽ ᱠᱟᱱᱟ᱾ ᱛᱚ ᱚᱛ ᱟᱨ ᱯᱟᱹᱨᱥᱤ, ᱱᱚᱣᱟ ᱫᱚ ᱠᱤᱱᱛᱩ ᱚᱱᱚᱞ ᱠᱟᱱ ᱜᱮᱭᱟ᱾ ᱥᱤᱢᱟᱹᱞ ᱟᱨ ᱦᱤᱞᱤᱛᱮᱫ, ᱱᱚᱣᱟ ᱦᱚᱸ ᱠᱤᱱᱛᱩ ᱵᱟᱫᱚᱞ ᱦᱮᱢᱵᱨᱚᱢᱟᱜ ᱠᱟᱹᱦᱱᱤ ᱠᱟᱱᱟ᱾ ᱛᱚᱣᱟ ᱨᱮᱱᱟᱝ ᱜᱚᱱᱚᱝ, ᱵᱚᱱᱯᱷᱩᱞ, ᱱᱚᱣᱟ ᱦᱚᱸ ᱠᱤᱱᱛᱩ ᱠᱟᱹᱦᱱᱤ ᱠᱟᱱ ᱜᱮᱭᱟ᱾ ᱡᱟᱦᱮᱨ ᱯᱟᱸᱡᱟ, ᱱᱤᱛᱭᱟᱱᱚᱱᱫᱚ ᱦᱮᱢᱵᱨᱚᱢ, ᱱᱚᱣᱟ ᱦᱚᱸ ᱠᱤᱱᱛᱩ ᱚᱱᱚᱞ ᱠᱟᱱᱟ᱾ ᱤᱱᱟᱹ ᱯᱚᱨᱮ ᱢᱮᱱᱟᱜ ᱟᱠᱟᱫᱟ ᱥᱚᱱᱚᱛ ᱡᱩᱨᱤ ᱨᱮᱱ ᱯᱚ ᱯᱚᱝᱲᱟ, ᱜᱩᱨᱩ ᱠᱚᱞᱭᱟᱱ ᱦᱟᱲᱟᱢ᱾ ᱥᱤᱞᱤᱜᱟᱲ, ᱱᱚᱵᱤᱱ ᱵᱮᱥᱨᱟ᱾ ᱛᱚ ᱱᱚᱰᱮ ᱦᱚᱸ ᱠᱤᱱᱛᱩ ᱡᱟᱦᱟᱸ ᱫᱚ ᱢᱤᱫᱴᱟᱝ ᱩᱞᱴᱟᱹ ᱯᱟᱞᱴᱟ ᱡᱟᱦᱟᱸ ᱫᱚ ᱧᱮᱞᱚᱜ ᱠᱟᱱᱟ ᱡᱮ ᱚᱱᱚᱞ ᱡᱟᱭᱜᱟ ᱨᱮ ᱠᱟᱹᱦᱱᱤ ᱠᱚ ᱥᱟᱢᱵᱟᱣ ᱠᱟᱫᱟ, ᱥᱮ ᱚᱱᱚᱞ ᱠᱚ ᱚᱞᱮᱫ ᱨᱮᱦᱚᱸ ᱠᱤᱱᱛᱩ ᱱᱚᱣᱟ ᱠᱚᱫᱚ ᱚᱱᱚᱞ ᱫᱚ ᱡᱚᱛᱚ ᱫᱚ ᱵᱟᱝ ᱠᱟᱱᱟ᱾ ᱡᱟᱭᱦᱳᱠ ᱠᱟᱱᱟ, ᱛᱚ ᱛᱟᱨᱯᱚᱨ ᱵᱚᱱ ᱧᱮᱞ ᱞᱮᱜᱮ ᱡᱮ ᱥᱤᱞᱤᱜᱟᱲ, ᱯᱮᱭᱟ ᱯᱮᱲᱟ, ᱥᱚᱨᱚᱛ ᱪᱚᱱᱫᱨᱚ ᱪᱚᱴᱴᱳᱯᱟᱫᱽᱫᱷᱟᱭ, ᱛᱚᱨᱡᱚᱢᱟ ᱥᱟᱫᱷᱚᱱ ᱠᱩᱢᱟᱨ ᱢᱟᱱᱰᱤ᱾ ᱯᱮᱲᱟ᱾ ᱤᱱᱟᱹ ᱯᱚᱨᱮ ᱦᱩᱭᱩᱜ ᱠᱟᱱᱟ ᱨᱟᱡᱽ ᱨᱟᱱᱤ, ᱨᱚᱵᱤᱱᱫᱨᱚᱱᱟᱛᱷ ᱴᱷᱟᱠᱩᱨ, ᱛᱚᱨᱡᱚᱢᱟ ᱥᱟᱫᱷᱚᱱ ᱠᱩᱢᱟᱨ ᱢᱟᱱᱰᱤ᱾ ᱛᱟᱨᱯᱚᱨᱮ ᱜᱩᱛᱤ, ᱥᱟᱥᱟᱝ ᱯᱤᱭᱳ ᱦᱟᱸᱥᱫᱟ᱾ ᱛᱟᱨᱯᱚᱨᱮ ᱢᱮᱱᱟᱜ ᱟᱠᱟᱫᱟ ᱡᱮ ᱥᱤᱛᱟᱹᱨᱟᱢᱟᱜ ᱢᱟᱪᱮᱛᱤᱭᱟᱹ, ᱛᱚ ᱛᱟᱨᱟᱥᱚᱝᱠᱚᱨ ᱵᱚᱱᱫᱳᱯᱟᱫᱽᱫᱷᱟᱭ ᱮᱵᱚᱝ ᱫᱟᱢᱤᱱ ᱤᱡ ᱯᱚᱦᱚ, ᱥᱳᱵᱷᱟᱱᱟᱛᱷ ᱵᱮᱥᱨᱟ᱾ ᱱᱚᱰᱮ ᱠᱟᱹᱴᱤᱡ ᱤᱧ ᱞᱟᱹᱭ ᱞᱟᱹᱜᱤᱫ ᱛᱮ, ᱱᱚᱰᱮ ᱡᱟᱦᱟᱸ ᱠᱚᱛᱚᱠ ᱜᱩᱞᱟᱹ ᱥᱤᱞᱮᱵᱟᱥ ᱡᱟᱦᱟᱸ ᱧᱮᱞ ᱦᱩᱭᱱᱟ, ᱱᱚᱣᱟ ᱥᱤᱞᱮᱵᱟᱥ ᱨᱮ ᱡᱟᱦᱟᱸ ᱫᱚ ᱱᱚᱰᱮ ᱱᱤᱛᱚᱜ ᱢᱮᱱᱫᱚ ᱨᱮᱜᱩᱞᱟᱨ ᱡᱟᱦᱟᱸ ᱢᱟᱫᱽᱫᱷᱚᱢᱤᱠ ᱨᱮᱠᱚ ᱯᱟᱲᱦᱟᱜ ᱠᱟᱱᱟ, ᱛᱚ ᱚᱱᱟ ᱠᱚ ᱥᱤᱞᱮᱵᱟᱥ ᱨᱮ ᱠᱤᱱᱛᱩ ᱱᱚᱰᱮ ᱠᱚᱛᱚᱠ ᱜᱩᱞᱟᱹ ᱧᱮᱞᱚᱜ ᱠᱟᱱᱟ, ᱡᱟᱦᱟᱸ ᱫᱚ ᱡᱩᱫᱤ ᱵᱚᱱ ᱞᱟᱹᱭ ᱫᱟᱲᱮᱭᱟᱜᱼᱟ, ᱟᱨ ᱠᱚᱛᱚᱠ ᱫᱚ ᱞᱟᱛᱟᱨ ᱪᱟᱱᱟᱪ ᱨᱮᱱᱟᱜ ᱠᱚ ᱦᱟᱛᱟᱣ ᱟᱠᱟᱫᱟ᱾ ᱦᱮᱸᱥᱮ, ᱱᱤᱛᱚᱜ ᱡᱟᱦᱟᱸ ᱵᱚᱱ ᱯᱟᱲᱦᱟᱜ ᱠᱟᱱᱟ ᱡᱮ ᱱᱚᱣᱟ ᱫᱟᱢᱤᱱᱤ ᱤ ᱠᱚ ᱠᱟᱛᱷᱟ, ᱱᱚᱣᱟ ᱫᱚ ᱠᱤᱱᱛᱩ ᱱᱤᱛᱚᱜ ᱦᱚᱸ ᱡᱟᱦᱟᱸ ᱥᱤᱞᱮᱵᱟᱥ ᱠᱟᱱᱟ, ᱨᱮᱜᱩᱞᱟᱨ ᱥᱤᱞᱮᱵᱟᱥ ᱢᱟᱫᱽᱫᱷᱚᱢᱤᱠ ᱨᱮᱱᱟᱜ, ᱚᱱᱟ ᱢᱮᱱᱟᱜ ᱟᱠᱟᱫᱟ᱾ ᱟᱨ ᱱᱚᱰᱮ ᱡᱩᱫᱤ ᱵᱚᱱ ᱧᱮᱞᱟ, ᱱᱚᱣᱟᱴᱟᱜ, ᱱᱚᱣᱟᱴᱟᱜ ᱟᱨ ᱱᱚᱜᱼᱚᱱᱴᱟᱜ ᱟᱭᱟᱜ ᱚᱛ ᱟᱨ ᱯᱟᱹᱨᱥᱤ, ᱱᱚᱣᱟ ᱦᱚᱸ ᱠᱤᱱᱛᱩ ᱨᱮᱜᱩᱞᱟᱨ ᱠᱳᱨᱥ ᱨᱮᱜᱮ ᱱᱤᱛᱚᱜ ᱦᱚᱸ ᱥᱟᱱᱛᱟᱞᱤ ᱟᱨ ᱡᱟᱦᱟᱸ 10 ᱪᱟᱱᱟᱪ ᱨᱮᱱᱟᱜ ᱚᱱᱟ ᱚᱸᱰᱮ ᱠᱤᱱᱛᱩ ᱢᱮᱱᱟᱜ ᱟᱠᱟᱫᱟ᱾ ᱟᱨ ᱵᱟᱹᱠᱤ ᱫᱚ ᱢᱮᱱᱟᱜ ᱟᱠᱟᱫᱟ ᱡᱟᱦᱟᱸ ᱫᱚ ᱮᱴᱟᱜ ᱠᱞᱟᱥ ᱠᱚᱨᱮ, ᱱᱚᱣᱟ ᱠᱚ ᱡᱚᱛᱚᱱᱟᱜ ᱜᱮ ᱥᱤᱞᱮᱠᱴᱮᱰ ᱥᱮ ᱢᱮᱱᱟᱜ ᱟᱠᱟᱫᱟ᱾ ᱦᱮᱸ, ᱤᱱᱟᱹ ᱯᱚᱨᱮ ᱵᱚᱱ ᱧᱮᱞᱟ ᱡᱮ ᱚᱱᱚᱬᱦᱮ ᱪᱮᱫ ᱞᱮᱠᱟ ᱚᱠᱟ ᱚᱠᱟ ᱚᱱᱚᱬᱦᱮ ᱠᱚ ᱮᱢ ᱟᱠᱟᱫᱟ᱾ ᱡᱮ ᱯᱳᱭᱞᱳ ᱨᱮᱵᱚᱱ ᱧᱮᱞ ᱮᱫᱟ ᱯᱤᱞᱪᱩ ᱦᱚᱯᱚᱱ ᱠᱚ ᱪᱟᱪᱳ ᱠᱮᱴᱮᱡᱚᱜ ᱡᱚᱠᱷᱮᱡ, ᱯᱚᱱᱰᱤᱛ ᱨᱚᱜᱷᱩᱱᱟᱛᱷ ᱢᱩᱨᱢᱩ ᱦᱤᱛᱟᱹᱞ ᱯᱩᱛᱷᱤ ᱠᱷᱚᱱ ᱠᱚ ᱮᱢ ᱟᱠᱟᱫᱟ᱾ ᱥᱟᱱᱛᱟᱲ ᱵᱤᱨ ᱥᱤᱫᱩ ᱠᱟᱹᱱᱩ, ᱪᱟᱸᱫᱽ ᱵᱷᱟᱭᱨᱳ, ᱱᱟᱭᱠᱮ ᱢᱚᱝᱜᱚᱞ ᱪᱚᱸᱫᱽᱨᱚ ᱥᱚᱨᱮᱱ, ᱪᱟᱢᱯᱟ ᱜᱟᱲ ᱜᱳᱨᱟᱪᱟᱸᱫᱽ ᱴᱩᱰᱩ, ᱵᱩᱞ ᱦᱚᱲ ᱥᱚᱱᱟᱛᱚᱱ ᱴᱩᱰᱩ, ᱦᱤᱨᱠᱟᱹ ᱟᱫᱚᱢ ᱥᱟᱶᱛᱟ, ᱚᱛᱩᱞ ᱦᱟᱸᱥᱫᱟ, ᱡᱩᱢᱤᱫ ᱵᱤᱱᱚᱭ ᱥᱚᱨᱮᱱ, ᱫᱤᱥᱟᱹ ᱫᱚᱦᱚᱭ ᱢᱮ, ᱜᱩᱨᱩ ᱪᱚᱨᱚᱱ ᱢᱩᱨᱢᱩ, ᱦᱟᱭᱨᱮ ᱟᱹᱫᱤᱢ, ᱥᱟᱥᱟᱝ ᱯᱤᱭᱳ ᱦᱟᱸᱥᱫᱟ, ᱥᱤᱭᱚᱛ ᱥᱟᱸᱜᱷᱟᱨ, ᱨᱚᱵᱤᱱᱫᱨᱚᱱᱟᱛᱷ ᱴᱷᱟᱠᱩᱨ, ᱟᱨ ᱟᱞᱮ ᱟᱛᱳ ᱥᱟᱨᱚᱫᱟ ᱯᱨᱚᱥᱟᱫᱽ ᱠᱤᱥᱠᱩ, ᱫᱟᱸᱥᱟᱭ ᱠᱩᱱᱟᱹᱢᱤ, ᱴᱷᱟᱠᱩᱨ ᱯᱨᱚᱥᱟᱫᱽ ᱢᱩᱨᱢᱩ᱾ ᱛᱚ ᱱᱚᱣᱟ ᱠᱚ ᱚᱱᱚᱬᱦᱮ ᱦᱚᱸ ᱠᱤᱱᱛᱩ ᱡᱟᱦᱟᱸ ᱫᱚ ᱟᱨ ᱦᱩᱞ ᱢᱟᱦᱟ ᱩᱭᱦᱟᱹᱨ ᱛᱮ ᱩᱯᱮᱱ ᱠᱤᱥᱠᱩ, ᱢᱩᱪᱟᱹᱫ ᱨᱮ ᱡᱟᱦᱟᱸ 12 ᱱᱟᱢᱵᱟᱨ ᱢᱮᱱᱟᱜ ᱟᱠᱟᱫᱟ, ᱦᱮᱸᱥᱮ, ᱦᱩᱞ ᱢᱟᱦᱟ ᱩᱭᱦᱟᱹᱨ ᱛᱮ ᱩᱯᱮᱱ ᱠᱤᱥᱠᱩ, ᱪᱟᱢᱯᱟᱜᱟᱲ, ᱛᱟᱯᱚᱨᱮ ᱥᱤᱭᱚᱛ ᱥᱟᱸᱜᱷᱟᱨ᱾ ᱥᱤᱭᱚᱛ ᱥᱟᱸᱜᱷᱟᱨ ᱫᱚ ᱱᱤᱛᱚᱜ ᱦᱚᱸ ᱡᱟᱦᱟᱸ ᱫᱚ ᱨᱮᱜᱩᱞᱟᱨ, ᱡᱟᱦᱟᱸ 10 ᱪᱟᱱᱟᱪ ᱨᱮᱱᱟᱜ ᱥᱤᱞᱮᱵᱟᱥ ᱨᱮ ᱢᱮᱱᱟᱜ ᱟᱠᱟᱫᱟ᱾ ᱟᱨ ᱪᱟᱢᱯᱟᱜᱟᱲ ᱫᱚ ᱮᱴᱟᱜ ᱪᱟᱱᱟᱪ ᱨᱮ ᱢᱮᱱᱟᱜ ᱟᱠᱟᱫᱟ ᱥᱤᱞᱮᱵᱟᱥ ᱞᱮᱠᱟᱛᱮ᱾ ᱟᱨ ᱵᱟᱹᱠᱤ ᱡᱟᱦᱟᱸ, ᱟᱨ ᱫᱟᱸᱥᱟᱭ ᱠᱩᱱᱟᱹᱢᱤ ᱦᱚᱸ ᱠᱤᱱᱛᱩ ᱱᱚᱣᱟ ᱫᱚ ᱮᱴᱟᱜ ᱞᱮᱵᱮᱞ ᱨᱮ ᱢᱮᱱᱟᱜ ᱟᱠᱟᱫᱟ᱾ ᱟᱨ ᱱᱚᱣᱟ ᱚᱱᱚᱬᱦᱮ ᱛᱚ ᱱᱚᱝᱠᱟ ᱜᱮ, ᱛᱚ ᱱᱚᱣᱟ ᱵᱚᱱ ᱧᱮᱞ ᱠᱮᱫᱟ 22 ᱜᱚᱴᱟᱝ ᱡᱟᱦᱟᱸ ᱚᱱᱚᱬᱦᱮ ᱢᱮᱱᱟᱜ ᱟᱠᱟᱫᱟ᱾ ᱤᱱᱟᱹ ᱯᱚᱨᱮ ᱵᱚᱱ ᱧᱮᱞᱟ ᱡᱮ ᱨᱚᱱᱚᱲ ᱯᱟᱦᱴᱟ ᱨᱮ ᱡᱟᱦᱟᱸ ᱫᱚ ᱢᱮᱱᱟᱜ ᱟᱠᱟᱫᱟ ᱥᱤᱞᱮᱵᱟᱥ ᱞᱮᱠᱟᱛᱮ, ᱢᱮᱱ ᱠᱟᱛᱷᱟ, ᱵᱷᱮᱱᱛᱟ ᱠᱟᱛᱷᱟ, ᱯᱟᱹᱨᱥᱤ ᱜᱷᱟᱨᱚᱸᱡᱽ, ᱞᱟᱹᱭ ᱜᱟᱱᱚᱜᱼᱟ ᱡᱮ ᱡᱟᱦᱟᱸ ᱫᱚ ᱩᱪᱪᱚ ᱢᱟᱫᱽᱫᱷᱚᱢᱤᱠ ᱡᱟᱦᱟᱸ ᱠᱚ ᱢᱤᱫ ᱛᱟᱦᱮᱸ ᱠᱟᱱᱟ, ᱱᱚᱰᱮ ᱦᱚᱸ ᱚᱱᱟ ᱠᱚᱜᱮ ᱦᱚᱭᱛᱳ ᱢᱮᱱᱟᱜ ᱟᱠᱟᱫᱟ᱾ ᱛᱟᱨᱯᱚᱨᱮ ᱜᱚᱴᱟᱝ, ᱜᱚᱨᱚᱱ, ᱡᱚᱛᱚᱡ, ᱥᱟᱜᱟᱲ, ᱛᱟᱨᱯᱚᱨᱮ ᱵᱟᱨᱟᱵᱟᱨᱤ ᱠᱟᱛᱷᱟ, ᱩᱞᱴᱟᱹ ᱢᱮᱱᱮᱛ ᱠᱟᱛᱷᱟ, ᱢᱤᱫ ᱠᱟᱛᱷᱟ ᱛᱮ ᱞᱟᱹᱭ᱾ ᱱᱚᱰᱮ ᱦᱚᱭᱛᱳ ᱜᱟᱭᱟᱱ ᱠᱚᱛᱚᱠ ᱜᱩᱞᱟᱹ ᱠᱚ ᱮᱢ ᱟᱠᱟᱫᱟ᱾ ᱜᱟᱭᱟᱱ ᱫᱚ ᱠᱤᱱᱛᱩ ᱡᱮ ᱥᱮᱸᱜᱮᱞ ᱥᱩᱥᱩᱨ ᱵᱟᱱ, ᱛᱟᱨᱯᱚᱨᱮ ᱦᱮᱱᱟᱜ ᱟᱠᱟᱫᱟ ᱯᱨᱚᱯᱷᱮᱥᱚᱨ ᱥᱚᱝᱠᱩ ᱟᱨ ᱦᱟᱦᱟᱲᱟᱜ ᱟᱱ ᱯᱩᱛᱞᱟᱹ, ᱦᱚᱨᱟᱥᱤ ᱥᱤᱸᱫᱩᱨ, ᱚᱱᱚᱞᱤᱭᱟᱹ ᱥᱟᱥᱟᱝ ᱯᱤᱭᱳ ᱦᱟᱸᱥᱫᱟ, ᱟᱨ ᱩᱲᱤᱡ ᱛᱩᱠᱟᱹ ᱢᱚᱫᱚᱱ ᱢᱳᱦᱚᱱ ᱢᱩᱨᱢᱩ᱾ ᱱᱚᱰᱮ ᱠᱤᱱᱛᱩ ᱯᱩᱱᱭᱟ ᱜᱟᱭᱟᱱ ᱨᱮᱱᱟᱜ ᱠᱟᱛᱷᱟ ᱡᱟᱦᱟᱸ ᱵᱚᱱ ᱧᱮᱞ ᱫᱟᱲᱮᱭᱟᱜ ᱠᱟᱱᱟ᱾ ᱛᱚ ᱩᱲᱤᱡ ᱛᱩᱠᱟᱹ ᱫᱚ ᱯᱟᱲᱦᱟᱣ ᱦᱩᱭ ᱠᱟᱱᱟ ᱮᱵᱚᱝ ᱥᱮ ᱱᱤᱛᱚᱜ ᱦᱚᱸ ᱡᱟᱦᱟᱸ ᱫᱚ 10 ᱪᱟᱱᱟᱪ ᱨᱮ ᱢᱮᱱᱟᱜ ᱟᱠᱟᱫᱟ᱾ ᱟᱨ ᱯᱨᱚᱯᱷᱮᱥᱟᱨ ᱥᱚᱝᱠᱩ ᱢᱟ ᱢᱮᱱᱟᱜ ᱟᱠᱟᱫ ᱜᱮᱭᱟ᱾ ᱯᱨᱚᱯᱷᱮᱥᱟᱨ ᱥᱚᱝᱠᱩ ᱡᱟᱦᱟᱸ ᱫᱚ ᱱᱚᱣᱟ ᱦᱚᱸ ᱨᱮᱜᱩᱞᱟᱨ ᱡᱟᱦᱟᱸ ᱠᱞᱟᱥ 10 ᱚᱱᱟ ᱨᱮ ᱢᱮᱱᱟᱜ ᱟᱠᱟᱫ ᱜᱮᱭᱟ᱾ ᱟᱨ ᱵᱟᱹᱠᱤ ᱡᱟᱦᱟᱸ ᱵᱟᱨᱭᱟ ᱱᱚᱰᱮ ᱧᱮᱞᱚᱜ ᱠᱟᱱᱟ ᱡᱮ ᱚᱱᱟ ᱠᱤᱱ ᱫᱚ ᱠᱤᱱᱛᱩ ᱱᱟᱣᱟ ᱠᱚ ᱮᱰ ᱠᱟᱫᱟ᱾ ᱡᱟᱭᱦᱳᱠ ᱠᱟᱱᱟ, ᱤᱱᱟᱹ ᱯᱚᱨᱚᱵᱚᱨᱛᱤ ᱡᱟᱦᱟᱸ ᱵᱚᱱ ᱧᱮᱞᱮᱫ ᱠᱟᱱᱟ ᱡᱮ ᱠᱟᱹᱦᱱᱤ ᱥᱮ ᱮᱥᱮ, ᱱᱚᱣᱟ ᱫᱚ ᱚᱱᱚᱞ ᱠᱟᱱᱟ, ᱡᱮ ᱠᱟᱹᱦᱱᱤ ᱫᱚ ᱵᱟᱝ ᱠᱟᱱᱟ, ᱮᱥᱮ ᱞᱮᱠᱟᱛᱮ ᱠᱤᱱᱛᱩ ᱚᱞ ᱫᱟᱠᱚ ᱠᱟᱹᱦᱱᱤ, ᱦᱮᱸ ᱥᱮ, ᱮᱥᱮ ᱠᱟᱱᱟ᱾ ᱡᱮ ᱵᱟᱯᱞᱟ ᱤᱫᱤ ᱠᱟᱛᱮ ᱠᱟᱛᱷᱟ ᱠᱚ, ᱫᱩᱣᱟᱹᱨ ᱵᱟᱯᱞᱟ, ᱵᱷᱟᱸᱰᱟᱱ, ᱫᱟᱸᱥᱟᱭ, ᱥᱚᱦᱨᱟᱭ, ᱥᱟᱠᱨᱟᱛ, ᱠᱟᱨᱟᱢ, ᱱᱚᱣᱟ ᱠᱚ ᱵᱟᱠᱷᱨᱟ ᱛᱮ ᱯᱟᱹᱴᱷᱩᱣᱟᱹ ᱠᱚ ᱵᱟᱰᱟᱭ ᱞᱟᱹᱠᱛᱤ ᱠᱟᱱᱟ᱾ ᱥᱟᱱᱛᱟᱲ ᱥᱟᱶᱛᱟ ᱨᱮᱱᱟᱜ ᱢᱤᱫᱴᱟᱝ ᱯᱚᱨᱚᱵᱽ ᱠᱟᱱᱟ, ᱟᱨ ᱯᱚᱨᱚᱵᱽ ᱵᱟᱠᱷᱨᱟ ᱛᱮ ᱵᱟᱲᱟᱭ᱾ ᱮᱨᱯᱚᱨ ᱚᱸᱰᱮ ᱡᱮᱵᱚᱱ ᱧᱮᱞ ᱫᱟᱲᱮᱭᱟᱜ ᱠᱟᱱᱟ ᱯᱨᱚᱡᱮᱠᱴ ᱯᱮᱯᱟᱨ, ᱵᱟᱦᱟ ᱵᱚᱸᱜᱟ, ᱠᱟᱨᱟᱢ, ᱫᱷᱟᱹᱨᱛᱤ ᱯᱩᱨᱤ ᱨᱮᱱ ᱢᱟᱱᱣᱟ ᱠᱚᱣᱟᱜ ᱞᱟᱠᱪᱟᱨ ᱟᱨ ᱠᱷᱮᱨᱣᱟᱲ ᱞᱟᱠᱪᱟᱨ, ᱪᱟᱭ ᱪᱟᱢᱯᱟ ᱨᱮᱭᱟᱜ ᱠᱟᱛᱷᱟ, ᱯᱚল্লী ᱥᱚᱢᱟᱡᱽ, ᱟᱹᱛᱩ ᱥᱟᱶᱛᱟ, ᱫᱟᱨᱮᱭᱟᱜ ᱠᱟᱛᱷᱟ, ᱛᱟᱨᱯᱚᱨᱮ ᱵᱟᱨᱮᱥ ᱡᱤᱛᱠᱟᱹᱨᱤᱭᱟᱹ ᱢᱟᱹᱭ ᱵᱤᱱᱤᱛᱟ ᱥᱚᱨᱮᱱ ᱥᱟᱶ ᱜᱟᱯᱟᱞᱢᱟᱨᱟᱣ, ᱠᱷᱮᱨᱣᱟᱲ ᱡᱟᱹᱛᱤ ᱵᱤᱨᱟᱹᱫ ᱞᱟᱠᱪᱟᱨ ᱟᱹᱨᱤ, ᱠᱤᱥᱠᱩᱨᱟᱡᱽ ᱦᱚᱯᱚᱱᱟᱜ ᱠᱟᱹᱦᱱᱤ, ᱥᱟᱱᱛᱟᱲ ᱟᱹᱛᱩ ᱯᱮ ᱜᱟᱛᱮ, ᱥᱟᱱᱛᱟᱲ ᱯᱟᱨᱜᱟᱱᱟ ᱨᱮ ᱵᱟᱨᱥᱤᱧ, ᱵᱟᱨᱥᱤᱧ, ᱛᱟᱨᱯᱚᱨᱮ ᱢᱮᱱᱟᱜ ᱟᱠᱟᱫᱟ ᱥᱤᱨᱡᱚᱱ ᱯᱟᱞᱞᱟ ᱨᱮ ᱪᱮᱬᱮ ᱪᱩᱯᱲᱤ ᱠᱚ, ᱯᱳᱥᱴ ᱢᱟᱥᱴᱟᱨ, ᱪᱤᱴᱷᱤ ᱥᱟᱠᱟᱢ, ᱫᱷᱟᱹᱨᱛᱤ ᱯᱩᱨᱤ ᱨᱮ ᱡᱤᱵᱽ ᱡᱤᱭᱟᱹᱞᱤ, ᱫᱟᱨᱮ ᱱᱟᱹᱲᱤ ᱟᱨ ᱠᱷᱮᱨᱣᱟᱲ ᱞᱟᱠᱪᱟᱨ, ᱚᱛ ᱟᱨ ᱯᱟᱹᱨᱥᱤ ᱥᱤᱨᱡᱚᱱ ᱨᱮᱭᱟᱜ ᱠᱟᱛᱷᱟ᱾ ᱱᱚᱰᱮ ᱡᱟᱦᱟᱸ ᱵᱚᱱ ᱧᱮᱞ ᱠᱮᱫᱟ ᱡᱮ ᱞᱟᱛᱟᱨ ᱨᱮ ᱡᱮ ᱯᱨᱚᱡᱮᱠᱴ ᱞᱮᱠᱟᱛᱮ ᱱᱚᱣᱟ ᱫᱚ ᱠᱤᱱᱛᱩ ᱢᱤᱫᱴᱟᱝ ᱚᱱᱚᱞ ᱞᱮᱠᱟᱛᱮ, ᱮᱵᱚᱝ ᱱᱚᱣᱟ ᱜᱮ ᱯᱨᱚᱡᱮᱠᱴ ᱟᱠᱟᱨ ᱛᱮᱠᱚ ᱮᱢ ᱠᱟᱫᱟ᱾ ᱡᱟᱦᱟᱸ ᱫᱚ ᱱᱚᱣᱟ ᱠᱚᱛᱚᱠ ᱜᱩᱞᱳ ᱱᱚᱰᱮ ᱞᱟᱹᱭ ᱞᱮᱠᱷᱟᱱ, ᱡᱟᱦᱟᱸ ᱫᱚ 9 ᱥᱮ 8 ᱨᱮᱱᱟᱜ ᱥᱟᱱᱛᱟᱞᱤ ᱡᱟᱦᱟᱸ ᱢᱤᱰᱤᱭᱟᱢ ᱨᱮ ᱯᱟᱲᱦᱟᱜ ᱪᱟᱞᱟᱜ ᱠᱟᱱᱟ, ᱚᱱᱟ ᱠᱚ ᱠᱷᱚᱱ ᱱᱚᱣᱟ ᱠᱚᱠᱚ ᱮᱢ ᱠᱟᱫᱟ ᱯᱨᱚᱡᱮᱠᱴ ᱞᱮᱠᱟᱛᱮ᱾ ᱱᱚᱣᱟ ᱫᱚ ᱢᱤᱫᱴᱟᱝ ᱚᱱᱚᱞ ᱠᱟᱱᱟ, ᱥᱮ ᱠᱟᱹᱦᱱᱤ ᱚᱱᱚᱞ ᱞᱮᱠᱟᱛᱮ ᱢᱮᱱᱟᱜ ᱟᱠᱟᱫᱟ᱾ ᱛᱚ ᱚᱱᱟ ᱠᱚ ᱯᱨᱚᱡᱮᱠᱴ ᱞᱮᱠᱟᱛᱮ ᱠᱚ ᱮᱢ ᱠᱮᱫᱟ᱾ ᱛᱚ ᱱᱚᱣᱟ ᱵᱚᱱ ᱧᱮᱞ ᱠᱮᱫᱟ, ᱡᱟᱦᱟᱸ ᱫᱚ ᱱᱤᱭᱟᱹ ᱢᱟᱲᱟᱝ ᱨᱮᱦᱚᱸ ᱵᱚᱱ ᱧᱮᱞᱮᱫ ᱛᱟᱦᱮᱸ ᱩᱪᱪᱚ ᱢᱟᱫᱽᱫᱷᱚᱢᱤᱠ, ᱛᱮᱦᱮᱧ ᱫᱚᱵᱚᱱ ᱧᱮᱞ ᱠᱮᱫᱟ ᱡᱮ ᱢᱟᱫᱽᱫᱷᱚᱢᱤᱠ ᱞᱮᱵᱮᱞ ᱨᱮᱦᱚᱸ ᱥᱟᱱᱛᱟᱞᱤ ᱛᱮ ᱯᱚᱥᱪᱤᱢ ᱵᱚᱝᱜᱚ ᱥᱚᱨᱠᱟᱨᱟᱜ ᱯᱟᱦᱴᱟ ᱠᱷᱚᱱ ᱡᱟᱦᱟᱸ ᱫᱚ ᱵᱤᱠᱟᱥ ᱵᱷᱚᱵᱚᱱ ᱠᱷᱚᱱᱟᱜ ᱡᱮ ᱱᱚᱣᱟ ᱥᱤᱞᱮᱵᱟᱥ ᱠᱚ ᱵᱮᱱᱟᱣ ᱟᱠᱟᱫᱟ, ᱮᱵᱚᱝ ᱟᱨ ᱢᱩᱠᱛᱚ ᱡᱟᱦᱟᱸᱭ ᱠᱚ ᱢᱟᱫᱽᱫᱷᱚᱢᱤᱠ ᱠᱚ ᱯᱟᱥ ᱫᱟᱲᱮ ᱠᱟᱣᱫᱟ, ᱩᱱᱠᱩ ᱠᱤᱱᱛᱩ ᱢᱟᱫᱽᱫᱷᱚᱢᱤᱠ ᱠᱚ ᱯᱟᱥ ᱢᱩᱠᱛᱚ ᱡᱟᱦᱟᱸ ᱫᱚᱠᱚ ᱢᱮᱛᱟᱜ ᱠᱟᱱᱟ, ᱚᱱᱟ ᱞᱮᱠᱟᱛᱮ᱾ ᱢᱮᱱᱠᱷᱟᱱ